ᱡᱚᱦᱟᱨ, ᱡᱚᱦᱟᱨ ᱜᱚᱢᱠᱮ᱾ ᱦᱳᱭ, ᱪᱮᱫ ᱞᱮᱠᱟ ᱜᱮᱸᱰᱟ ᱢᱟᱹᱡᱷᱤ ᱵᱟᱵᱟ ᱥᱟᱞᱟᱜ ᱨᱚᱯᱚᱲ ᱥᱟᱱᱟᱭᱮᱫ ᱵᱤᱱ ᱛᱟᱦᱮᱸ ᱫᱚ? ᱟᱪᱪᱷᱟ, ᱦᱳᱭ, ᱦᱳᱭ, ᱦᱳᱭ᱾ ᱚ, ᱴᱷᱤᱠ ᱜᱮᱭᱟ, ᱦᱟᱱᱮ ᱨᱚᱯᱚᱲ ᱵᱤᱱ᱾ ᱦᱚᱸ, ᱢᱟ, ᱢᱟ᱾ ᱦᱳᱭ, ᱮᱢᱟᱭ ᱠᱟᱱᱟᱞᱤᱧ᱾ ᱦᱚᱸ, ᱦᱚᱸ᱾ ᱱᱟ, ᱱᱟ᱾ ᱦᱮᱞᱳ᱾ ᱦᱚᱸ, ᱜᱚᱢᱠᱮ, ᱡᱚᱦᱟᱨ ᱜᱮ, ᱡᱚᱦᱟᱨ ᱜᱮ᱾ ᱡᱚᱦᱟᱨ, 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 ᱡᱚᱦᱟᱨ᱾ ᱟᱨ ᱚᱠᱟ ᱞᱮᱠᱟ ᱢᱮᱱᱟᱜ ᱵᱤᱱᱟ, ᱞᱟᱹᱭ ᱵᱤᱱ? ᱪᱮᱫ ᱞᱮᱠᱟ? ᱞᱟᱹᱭᱮᱫ ᱞᱤᱧ, ᱚᱠᱟ ᱞᱮᱠᱟ ᱢᱮᱱᱟᱜ ᱵᱤᱱᱟ, ᱞᱟᱹᱭ ᱵᱤᱱ? ᱚ, ᱱᱟᱯᱟᱭ ᱜᱮ᱾ ᱟᱪᱪᱷᱟ, ᱟᱪᱪᱷᱟ᱾ ᱟᱫᱚ ᱟᱹᱰᱤ ᱠᱷᱚᱱ ᱛᱩᱱᱠᱷᱤ ᱛᱚᱞᱟᱥ ᱯᱚᱨᱮ ᱦᱟᱸᱜ ᱛᱮᱦᱮᱧ ᱵᱟᱨᱥᱤᱧ ᱯᱚᱨᱮ ᱟᱹᱵᱤᱱ ᱥᱟᱶ ᱨᱚᱯᱚᱲ ᱦᱩᱭ ᱫᱟᱲᱮᱭᱟᱜ ᱠᱟᱱᱟ, ᱦᱮᱸ ᱥᱮ? ᱟᱪᱪᱷᱟ᱾ ᱟᱫᱚ ᱡᱟᱦᱟᱸᱭ ᱠᱚᱣᱟᱜ ᱠᱚᱱᱴᱟᱠᱴ ᱱᱚᱢᱵᱚᱨ ᱛᱟᱦᱮᱸ ᱠᱟᱱᱟ, ᱩᱱᱠᱩ ᱢᱟ ᱦᱟᱱᱛᱮ ᱱᱟᱛᱮ ᱨᱮ ᱢᱮᱱᱟᱜ ᱠᱚ ᱛᱟᱵᱚᱱᱟ ᱠᱚᱲᱟ ᱠᱚ, ᱵᱟᱝ? ᱦᱳᱭ, ᱦᱳᱭ, ᱦᱳᱭ᱾ ᱟᱫᱚ ᱠᱚᱲᱟ ᱠᱚᱵᱚᱱ ᱞᱟᱹᱭ ᱟᱠᱚ ᱠᱟᱱ ᱛᱟᱦᱮᱱᱟ, ᱟᱫᱚ ᱠᱟᱹᱴᱤᱡ ᱢᱟᱹᱡᱷᱤ ᱵᱟᱵᱟ ᱥᱟᱞᱟᱜ ᱵᱚᱱ ᱨᱚᱯᱚᱲ ᱠᱚᱜᱼᱟ ᱥᱮ ᱪᱮᱫ, ᱟᱨ ᱪᱮᱫ ᱞᱮᱠᱟ ᱨᱮ ᱠᱟᱹᱴᱤᱡ ᱥᱚᱢᱚᱭ ᱧᱟᱢ ᱠᱟᱛᱮᱫ ᱵᱚᱱ ᱨᱚᱯᱚᱲ ᱢᱟ᱾ ᱛᱚ, ᱦᱳᱭ᱾ ᱡᱟᱭᱦᱳᱠ, ᱯᱷᱟᱭᱱᱟᱞᱤ ᱛᱮᱦᱮᱧ ᱦᱟᱸᱜ ᱵᱚᱱ ᱠᱟᱛᱷᱟᱜ ᱠᱟᱱᱟ, ᱟᱹᱰᱤ ᱱᱟᱯᱟᱭ ᱠᱟᱛᱷᱟ᱾ ᱟᱫᱚ ᱜᱚᱢᱠᱮ, ᱦᱳᱭ᱾ ᱱᱚᱜᱼᱚᱭ ᱯᱨᱳᱜᱨᱟᱢ ᱠᱚᱢᱟ ᱦᱩᱭ ᱞᱮᱱ ᱜᱮ ᱛᱟᱦᱮᱱᱟ ᱟᱯᱮ ᱴᱷᱮᱱ ᱢᱟ, ᱚᱱᱮ ᱦᱚᱲ ᱦᱚᱸ ᱟᱹᱰᱤ ᱜᱟᱱ ᱵᱚᱱ ᱡᱟᱣᱨᱟ ᱞᱮᱱ ᱜᱮ ᱛᱟᱦᱮᱱᱟ᱾ ᱦᱳᱭ, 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 ᱦᱳᱭ᱾ ᱦᱳᱭ᱾ ᱟᱫᱚᱞᱤᱧ ᱢᱮᱱᱮᱫ ᱛᱟᱦᱮᱱᱟ, ᱦᱟᱹᱞᱤ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱᱟ, ᱠᱷᱚᱵᱚᱨ ᱵᱟᱲᱟᱭᱚᱜ ᱠᱟᱱᱟ, ᱟᱯᱮ ᱟᱹᱛᱩ ᱨᱤᱱᱤᱡ ᱠᱚᱲᱟ ᱜᱤᱫᱽᱨᱟᱹᱣᱟᱜ ᱜᱮ ᱢᱤᱫᱴᱟᱝ ᱵᱷᱤᱰᱤᱭᱳ᱾ ᱟᱸᱡᱚᱢ ᱟᱠᱟᱫ ᱵᱤᱱ ᱥᱮ ᱦᱟᱸᱜ ᱵᱟᱝ? ᱦᱳᱭ, ᱱᱤᱛ ᱛᱮᱦᱮᱧ ᱱᱟᱞᱤᱧ ᱟᱸᱡᱚᱢᱮᱫᱼᱟ ᱱᱟᱦᱟᱜ ᱱᱚᱣᱟ ᱛᱟᱵᱚ ᱫᱚ᱾ ᱦᱳᱭ, ᱦᱳᱭ᱾ ᱟᱫᱚ ᱱᱤᱛᱚᱜ ᱱᱚᱣᱟ ᱠᱚ ᱡᱤᱱᱤᱥ ᱠᱷᱟᱹᱛᱤᱨ ᱛᱮ ᱟᱵᱚ ᱫᱚ ᱵᱟᱵᱚᱱ ᱪᱟᱦᱟᱭᱮᱫᱼᱟ ᱡᱮ, ᱢᱟᱱᱮ, ᱩᱱᱤ ᱦᱚᱸᱵᱚᱱ ᱦᱚᱭᱨᱟᱱᱮ ᱢᱟ ᱥᱮ ᱟᱵᱚ ᱦᱚᱸᱵᱚᱱ ᱦᱚᱭᱨᱟᱱᱚᱜ ᱢᱟ᱾ ᱦᱳᱭ, ᱦᱳᱭ, ᱦᱳᱭ᱾ ᱞᱮᱠᱤᱱ ᱚᱱᱟ ᱡᱟᱭᱜᱟ ᱨᱮ ᱟᱵᱚ ᱫᱚ ᱪᱮᱫ ᱵᱚᱱ ᱫᱚᱥ ᱟᱠᱟᱫ? ᱚᱱᱮ ᱜᱮᱛᱚ᱾ ᱦᱮᱸ, ᱛᱚ, ᱢᱟᱱᱮ, ᱞᱟᱹᱭ ᱨᱮᱱᱟᱜ ᱢᱤᱫᱴᱟᱝ ᱥᱟᱹᱲᱤ ᱢᱮᱱᱟᱜᱼᱟ ᱥᱮ? ᱦᱳᱭ, ᱛᱚ, ᱦᱳᱭ᱾ ᱚᱱᱟ ᱵᱷᱤᱛᱨᱤ ᱨᱮᱢᱟ ᱟᱵᱚ ᱡᱷᱚᱛᱚ ᱵᱚᱱ ᱢᱮᱥᱟᱭᱮᱱᱟ᱾ ᱢᱟᱱᱮ, ᱩᱱᱟᱹᱜ ᱡᱟᱦᱟᱸ ᱞᱮᱠᱟ ᱠᱤᱱ ᱨᱚᱲ ᱯᱟᱨᱚᱢ ᱠᱮᱫ ᱵᱚᱱᱟ, ᱚᱱᱟᱜᱮ ᱟᱹᱰᱤ ᱠᱷᱟᱨᱟᱯ ᱵᱩᱡᱷᱟᱹᱜ ᱠᱟᱱᱟ᱾ ᱟᱫᱚ ᱟᱵᱚ ᱥᱟᱞᱟᱜ ᱢᱟ ᱜᱚᱴᱟ ᱨᱮᱱ ᱦᱚᱲ ᱜᱮ ᱡᱩᱲᱟᱹᱭ ᱢᱮᱱᱟᱜ ᱠᱚᱣᱟ᱾ ᱦᱳᱭ, ᱦᱳᱭ, ᱦᱳᱭ᱾ ᱟᱫᱚ ᱩᱱᱠᱩ ᱠᱚᱣᱟᱜ ᱠᱚᱞ ᱠᱚ ᱦᱤᱡᱩᱜ ᱠᱟᱱᱟ, ᱟᱫᱚ ᱠᱟᱹᱴᱤᱡ ᱠᱷᱟᱨᱟᱯ ᱢᱟ ᱵᱩᱡᱷᱟᱹᱜ ᱠᱟᱱ ᱜᱮᱭᱟ᱾ ᱦᱳᱭ᱾ ᱟᱫᱚᱞᱤᱧ ᱢᱮᱱᱮᱫ ᱛᱟᱦᱮᱱᱟ, ᱟᱯᱮ ᱠᱟᱹᱡ ᱛᱟᱞᱟᱝ ᱚᱸᱰᱮ ᱯᱮ ᱜᱟᱞᱢᱟᱨᱟᱣ ᱟᱹᱠᱤᱱ ᱠᱷᱟᱱ ᱜᱟᱱ ᱠᱚᱜᱼᱟ, ᱟᱡ ᱵᱟᱵᱟ ᱦᱚᱸᱯᱮ ᱞᱟᱹᱭᱟᱭ ᱠᱷᱟᱱ ᱱᱚᱣᱟ ᱠᱷᱚᱵᱚᱨ᱾ ᱦᱳᱭ, ᱦᱳᱭ᱾ ᱟᱨ ᱟᱞᱮ ᱢᱟᱞᱮ ᱯᱷᱳᱱ ᱵᱟᱲᱟ ᱠᱮᱜᱼᱟ, ᱟᱞᱮᱭᱟᱜ ᱯᱷᱳᱱ ᱦᱚᱸ ᱵᱟᱹᱠᱤᱱ ᱨᱤᱥᱤᱵᱷᱮᱜᱼᱟ, ᱵᱩᱡᱷᱟᱹᱣ ᱠᱮᱜᱼᱟ ᱵᱤᱱ ᱥᱮ? ᱟᱪᱪᱷᱟ᱾ ᱛᱚ ᱦᱟᱸᱜ ᱯᱟᱞᱮ ᱱᱤᱛᱚᱜ ᱫᱚ ᱦᱟᱸᱜ ᱱᱚᱣᱟ ᱠᱮᱥ ᱠᱚ ᱦᱩᱭ ᱟᱠᱟᱱ ᱯᱚᱨᱮᱛᱮ ᱱᱤᱛᱚᱜ ᱫᱚ ᱯᱟᱞᱮ ᱱᱟᱣᱟ ᱱᱚᱢᱵᱚᱨ ᱠᱚ ᱵᱟᱹᱠᱤᱱ ᱨᱤᱥᱤᱵᱷᱮᱜᱼᱟ᱾ ᱟᱫᱚ ᱚᱞᱨᱮᱰᱤ ᱦᱟᱸᱰᱮ ᱩᱱᱠᱤᱱ ᱠᱚᱲᱟ ᱜᱤᱫᱽᱨᱟᱹ ᱢᱟ ᱥᱮᱛᱟ ᱠᱤᱱ ᱛᱟᱦᱮᱱ ᱠᱟᱱ ᱱᱚᱰᱮ ᱛᱩᱨᱥᱤᱵᱩᱱᱤ ᱨᱮ᱾ ᱦᱳᱭ, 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 ᱱᱚᱰᱮ ᱫᱚ ᱵᱟᱹᱱᱩᱜ ᱠᱤᱱᱟ᱾ ᱛᱚ ᱟᱞᱮ ᱛᱩᱨᱥᱤᱵᱩᱱᱤ ᱢᱟᱹᱡᱷᱤ ᱵᱟᱵᱟ ᱥᱟᱞᱟᱜ ᱞᱮ ᱨᱚᱯᱚᱲ ᱞᱮᱱ ᱛᱟᱦᱮᱱᱟ, ᱵᱩᱡᱷᱟᱹᱣ ᱠᱮᱜᱼᱟ ᱵᱤᱱ? ᱟᱪᱪᱷᱟ᱾ ᱛᱚ ᱩᱱᱠᱤᱱ ᱦᱚᱸᱠᱤᱱ ᱯᱨᱚᱭᱟᱥ ᱨᱮᱜᱮ ᱛᱟᱦᱮᱱᱟ, ᱩᱱᱠᱤᱱᱟᱜ ᱠᱟᱛᱷᱟ ᱩᱱᱤ ᱜᱤᱫᱽᱨᱟᱹ ᱵᱟᱭ ᱟᱸᱡᱚᱢ ᱞᱮᱫ ᱜᱮᱭᱟ, ᱦᱮᱸ ᱥᱮ? ᱦᱮᱸ, ᱦᱮᱸ᱾ ᱛᱚ ᱞᱟᱹᱭ ᱠᱮᱜᱼᱟᱭ ᱥᱮ ᱪᱮᱫ ᱞᱮᱠᱟ ᱯᱟᱨᱟ, ᱤᱧ ᱵᱚᱨᱚᱝ ᱤᱧ ᱫᱚ ᱵᱷᱤᱰᱤᱭᱳ ᱵᱟᱹᱧ ᱰᱤᱞᱤᱴᱟ, ᱟᱨ ᱪᱮᱫ ᱠᱚ ᱪᱤᱠᱟᱹ ᱨᱮᱱᱟᱜ ᱢᱮᱱᱟᱜ ᱛᱟᱠᱚ ᱪᱤᱠᱟᱹ ᱦᱚᱪᱚᱱ, ᱪᱮᱫ ᱮᱠᱥᱚᱱ ᱦᱟᱛᱟᱣ ᱨᱮᱱᱟᱜ ᱢᱮᱱᱟᱜ ᱛᱟᱠᱚ ᱦᱟᱛᱟᱣ ᱦᱚᱪᱚᱱᱚᱜ ᱠᱚ᱾ ᱦᱮᱸ᱾ ᱟᱫᱚ ᱟᱵᱚᱣᱟᱜ ᱢᱮᱱ ᱫᱚ ᱱᱚᱣᱟ ᱠᱟᱱᱟ, ᱟᱞᱮ ᱢᱟ ᱟᱢᱟᱜ ᱤᱭᱩᱴᱩᱵᱽ ᱪᱮᱱᱮᱞ ᱢᱟ ᱵᱚᱱᱫ ᱢᱟ ᱵᱟᱞᱮ ᱞᱟᱹᱭᱟᱢ ᱠᱟᱱᱟ᱾ ᱦᱳᱭ, ᱦᱳᱭ, ᱦᱳᱭ᱾ ᱠᱤᱱᱛᱩ ᱱᱚᱰᱮ ᱢᱤᱫᱴᱟᱝ ᱠᱟᱛᱷᱟ ᱠᱷᱟᱹᱛᱤᱨ ᱛᱮ ᱟᱢ ᱡᱷᱚᱛᱚ ᱦᱚᱲᱮᱢ ᱢᱮᱥᱟ ᱠᱮᱫ ᱵᱚᱱᱟ᱾ ᱛᱟᱨ ᱢᱟᱱᱮ ᱱᱚᱰᱮ ᱡᱟᱦᱟᱸ ᱛᱤᱱᱟᱹᱜ ᱟᱵᱚᱨᱮᱱ ᱥᱤᱱᱤᱭᱚᱨ ᱡᱩᱱᱤᱭᱚᱨ ᱢᱮᱱᱟᱜ ᱠᱚᱣᱟ, ᱟᱢ ᱫᱚ ᱩᱱᱠᱩ ᱦᱚᱸ ᱵᱟᱢ ᱠᱷᱟᱹᱛᱤᱨ ᱟᱠᱚ ᱠᱟᱱᱟ᱾ ᱦᱮᱸ, ᱦᱮᱸ᱾ ᱟᱪᱪᱷᱟ, ᱟᱹᱵᱤᱱ ᱢᱟᱲᱟᱝ ᱞᱟᱹᱭ ᱵᱤᱱ ᱥᱮ, ᱢᱟᱱᱮ ᱩᱱᱤ ᱜᱤᱫᱽᱨᱟᱹᱣᱟᱜ ᱵᱮᱠᱜᱨᱟᱣᱩᱱᱰ ᱪᱮᱫ ᱞᱮᱠᱟᱱ ᱠᱟᱱ ᱛᱟᱭᱟ? ᱩᱱᱤ ᱜᱤᱫᱽᱨᱟᱹ ᱟᱜ ᱫᱚ ᱟᱫᱚ ᱪᱮᱫ ᱞᱤᱧ ᱞᱟᱹᱭᱟ, ᱟᱹᱞᱤᱧ ᱦᱚᱸ ᱱᱚᱛᱮ ᱨᱮᱢᱟ ᱵᱟᱹᱱᱩᱜ ᱠᱤᱱᱟ᱾ ᱡᱟᱭᱦᱳᱠ, ᱟᱫᱚ ᱚᱱᱟ ᱟᱹᱵᱤᱱᱟᱜ ᱠᱟᱛᱷᱟ ᱠᱚ ᱦᱤᱥᱟᱹᱵ ᱠᱟᱛᱮ, ᱟᱫᱚ ᱠᱟᱹᱴᱤᱡ ᱠᱷᱟᱨᱟᱯ ᱜᱮᱞᱤᱧ ᱵᱩᱡᱷᱟᱹᱣᱮᱫᱼᱟ ᱱᱟᱜ ᱵᱩᱡᱷᱟᱹᱣ ᱫᱚ ᱟᱫᱚ᱾ ᱚᱱᱟ ᱢᱟ ᱠᱟᱛᱷᱟ ᱜᱮ᱾ ᱟᱨ ᱩᱱᱤ ᱢᱟ ᱢᱟᱢᱚ ᱚᱲᱟᱜ ᱥᱮᱫ ᱨᱮ ᱛᱟᱦᱮᱱᱟᱭ ᱥᱮ ᱚᱠᱟ ᱠᱚ ᱥᱮᱫ ᱨᱮ ᱛᱟᱦᱮᱱᱟ, ᱚᱱᱟ ᱢᱟ ᱟᱹᱞᱤᱧ ᱦᱚᱸ ᱵᱮᱥ ᱴᱷᱤᱠ ᱵᱟᱹᱞᱤᱧ ᱵᱟᱲᱟᱭᱟ᱾ ᱟᱪᱪᱷᱟ, ᱟᱪᱪᱷᱟ᱾ ᱟᱨ ᱱᱩᱭ ᱢᱟ ᱦᱤᱡᱩᱜᱼᱟᱭ ᱥᱮᱱᱚᱜᱼᱟᱭ, ᱩᱱᱠᱩᱣᱟᱜ ᱠᱷᱚᱡᱽ ᱛᱚᱞᱟᱥ ᱚᱠᱚᱭ ᱫᱚᱦᱚᱭᱟ, ᱚᱱᱟ ᱚᱠᱟ ᱥᱮᱫ ᱨᱮ ᱢᱮᱱᱟᱜ ᱠᱤᱱᱟ ᱢᱮᱱᱛᱮ᱾ ᱠᱟᱛᱷᱟ ᱜᱮ, ᱟᱵᱚ ᱢᱟ ᱡᱮ ᱡᱟᱦᱟᱨ ᱠᱟᱹᱢᱤ ᱨᱮ ᱵᱮᱥᱛᱚ ᱫᱚ᱾ ᱦᱚᱸ, ᱦᱚᱸ, ᱦᱚᱸ᱾ ᱟᱫᱚ ᱛᱮᱦᱮᱧᱟᱜ ᱱᱚᱣᱟ ᱯᱨᱚᱵᱞᱮᱢ ᱦᱩᱭ ᱠᱟᱱ ᱠᱷᱟᱹᱛᱤᱨ ᱛᱮᱜᱮ ᱛᱮᱦᱮᱧ ᱟᱵᱚ ᱵᱷᱤᱛᱤᱨ ᱨᱮ ᱟᱨᱦᱚᱸ ᱡᱳᱜᱟᱡᱳᱜᱽ ᱦᱩᱭᱩᱜ ᱠᱟᱱᱟ᱾ ᱦᱳᱭ, ᱦᱳᱭ, ᱦᱳᱭ᱾ ᱦᱮᱸ, ᱛᱚ ᱱᱟᱰᱮ ᱡᱷᱟᱲᱠᱷᱚᱸᱰ ᱠᱚᱨᱮᱱ ᱦᱚᱸᱠᱚ ᱯᱷᱳᱱ ᱞᱮᱫ ᱜᱮ ᱛᱟᱦᱮᱱᱟ, ᱚᱱᱛᱮᱱ ᱠᱚ ᱦᱚᱸᱠᱚ ᱠᱷᱚᱵᱚᱨ ᱞᱮᱫ ᱜᱮᱭᱟ, ᱱᱟᱰᱮ ᱳᱭᱮᱥᱴ ᱵᱮᱝᱜᱚᱞ ᱨᱮᱱ ᱦᱚᱸᱠᱚ ᱠᱷᱚᱵᱚᱨ ᱞᱮᱫ ᱜᱮᱭᱟ᱾ ᱟᱪᱪᱷᱟ, ᱟᱪᱪᱷᱟ᱾ ᱟᱫᱚ ᱟᱹᱞᱤᱧ ᱞᱤᱧ ᱢᱮᱛᱟᱣ ᱠᱟᱱᱟ, ᱴᱷᱤᱠ ᱜᱮᱭᱟ ᱜᱚᱢᱠᱮ, ᱠᱟᱹᱡ ᱛᱟᱞᱟᱝ ᱴᱟᱭᱤᱢ ᱮᱢᱟ ᱞᱮᱯᱮ, ᱟᱞᱮ ᱦᱚᱸ ᱡᱟᱦᱟᱸ ᱞᱮᱠᱟ ᱨᱮ ᱚᱱᱟ ᱢᱤᱫᱴᱟᱝ ᱵᱚᱱ ᱥᱚᱢᱟᱫᱷᱟᱱᱟ᱾ ᱟᱞᱮ ᱞᱮ ᱯᱨᱚᱭᱟᱥᱮᱫ ᱜᱮᱭᱟ, ᱟᱫᱚ ᱜᱤᱫᱽᱨᱟᱹ ᱢᱟ ᱢᱤᱫᱴᱟᱝ ᱵᱷᱩᱞ ᱦᱩᱭ ᱠᱟᱜ ᱜᱮ, ᱛᱟ ᱢᱟᱱᱮ ᱢᱟ ᱢᱤᱫᱴᱟᱝ ᱜᱤᱫᱽᱨᱟᱹᱢ ᱯᱟᱹᱥᱤᱭᱟ ᱥᱮᱢ ᱥᱩᱲᱤᱭᱟ, ᱚᱱᱠᱟᱱ ᱠᱟᱛᱷᱟ ᱢᱟ ᱵᱟᱝ ᱠᱟᱱᱟ᱾ ᱵᱟᱝᱟ, ᱵᱟᱝᱟ᱾ ᱦᱳᱭ, ᱛᱚ ᱢᱤᱫᱴᱟᱝ ᱵᱮᱥ ᱵᱮᱥᱛᱮ ᱜᱟᱞᱢᱟᱨᱟᱣ ᱵᱩᱡᱷᱟᱹᱣ ᱵᱟᱲᱟ ᱠᱟᱛᱮ ᱪᱮᱫ ᱞᱮᱠᱟᱨᱮ ᱢᱤᱫᱴᱟᱝ ᱵᱚᱱ ᱥᱚᱢᱟᱫᱷᱟᱱᱟ, ᱟᱫᱚ ᱚᱱᱟ ᱜᱮ ᱦᱟᱸᱜ ᱵᱚᱱ ᱪᱟᱦᱟᱜᱼᱟ᱾ ᱟᱫᱚ ᱟᱞᱮ ᱦᱚᱸ ᱵᱟᱞᱮ ᱪᱟᱦᱟᱜᱼᱟ ᱟᱢᱟᱜ ᱢᱤᱫᱴᱟᱝ ᱵᱷᱤᱰᱤᱭᱳ ᱦᱚᱭᱛᱳ ᱵᱟᱠᱷᱟᱱᱮᱢ ᱰᱤᱞᱤᱴ ᱠᱮᱜᱼᱟ, ᱠᱤ ᱤᱱᱟᱹ ᱠᱟᱛᱮ ᱟᱢ ᱡᱟᱦᱟᱸ ᱢᱤᱫᱴᱟᱝ ᱵᱷᱩᱞ ᱠᱟᱛᱮ ᱟᱢ ᱥᱤᱠᱟᱨ ᱮᱱᱟ, ᱠᱟᱛᱷᱟ ᱪᱟᱵᱟᱭᱮᱱᱟ, ᱥᱤᱠᱟᱨ ᱠᱷᱟᱱᱮᱢ ᱠᱟᱛᱷᱟ ᱪᱟᱵᱟᱭᱮᱱᱟ᱾ ᱦᱚᱲᱟᱜ ᱢᱚᱱᱮ ᱨᱮ ᱟᱢ ᱢᱤᱫᱴᱟᱝ ᱚᱥᱟᱱᱛᱤ ᱪᱮᱫᱟᱜ ᱮᱢ ᱥᱨᱤᱥᱴᱤᱭᱮᱜᱼᱟ? ᱟᱢ ᱛᱮᱦᱮᱧ ᱢᱤᱫᱴᱟᱝ ᱵᱷᱤᱰᱤᱭᱳ ᱠᱷᱟᱹᱛᱤᱨ ᱛᱮ ᱟᱨ 100ᱴᱤ ᱵᱷᱤᱰᱤᱭᱳ ᱪᱮᱫᱟᱜ ᱞᱮ ᱵᱚᱨᱵᱟᱫ ᱛᱟᱢᱟ? ᱚᱱᱮ ᱜᱮᱛᱚ᱾ ᱡᱟᱦᱟᱸ ᱥᱮᱱ ᱛᱮ ᱯᱩᱭᱥᱟᱹ ᱠᱤᱪᱷᱩ ᱯᱩᱭᱥᱟᱹᱢ ᱤᱱᱠᱚᱢᱮᱜᱼᱟ, ᱱᱟᱯᱟᱭ ᱠᱟᱛᱷᱟ ᱠᱟᱱ ᱜᱮᱭᱟ᱾ 15,000, 20,000, 30,000 ᱡᱟᱦᱟᱸ ᱜᱮᱢ ᱠᱟᱢᱟᱣᱮᱜᱼᱟ, ᱴᱷᱤᱠ ᱜᱮᱭᱟ᱾ ᱡᱮ ᱡᱟᱨᱟᱜ ᱤᱱᱠᱚᱢ ᱡᱮ ᱡᱟᱨ ᱞᱟᱭᱤᱱ ᱢᱮᱱᱟᱜ ᱛᱟᱵᱚᱱᱟ, ᱦᱚᱸ, ᱟᱢ ᱦᱚᱸ ᱯᱩᱭᱥᱟᱹᱢ ᱠᱟᱢᱟᱣᱟ᱾ ᱚᱱᱟ ᱢᱟᱱᱮ ᱵᱟᱝ ᱠᱟᱱᱟ ᱡᱮ ᱟᱢ ᱴᱟᱠᱟ ᱯᱩᱭᱥᱟᱹ ᱠᱟᱢᱟᱣ ᱞᱟᱹᱜᱤᱫ ᱛᱮ ᱢᱟᱱᱮ ᱟᱢ ᱡᱷᱚᱛᱚ ᱦᱚᱲᱮᱢ ᱚᱥᱚᱱᱢᱟᱱ ᱠᱚᱣᱟ ᱥᱮ ᱡᱷᱚᱛᱚ ᱦᱚᱲᱟᱜ ᱢᱚᱱᱮ ᱨᱮ ᱫᱩᱠᱮᱢ ᱥᱟᱨᱥᱟᱣᱟ᱾ ᱱᱤᱛᱚᱜ ᱜᱚᱴᱟ ᱨᱮᱱ ᱦᱚᱲ ᱱᱚᱣᱟ ᱵᱟᱨ ᱵᱟᱨ ᱱᱚᱣᱟ ᱠᱚᱥᱪᱮᱱ ᱜᱮᱠᱚ ᱨᱟᱠᱟᱵᱮᱫ᱾ ᱟᱫᱚ ᱚᱱᱟ ᱛᱮᱞᱤᱧ ᱢᱮᱱᱮᱫ ᱛᱟᱦᱮᱱᱟ, ᱟᱫᱚ ᱟᱡ ᱵᱟᱵᱟ ᱛᱟᱹᱠᱤᱱ ᱠᱟᱹᱡ ᱛᱟᱞᱟᱝ ᱵᱤᱱ ᱜᱟᱞᱢᱟᱨᱟᱣ ᱵᱩᱡᱷᱟᱹᱣ ᱠᱤᱱ ᱠᱮᱭᱟ, ᱟᱨ ᱵᱮᱥ ᱵᱮᱥᱛᱮ, ᱟᱨ ᱡᱩᱫᱤ ᱵᱟᱝ ᱜᱟᱱᱚᱜ ᱠᱷᱟᱱ ᱫᱚ ᱡᱷᱚᱛᱚ ᱦᱚᱲ ᱟᱞᱮ ᱦᱚᱸᱞᱮ ᱥᱮᱱ ᱡᱟᱣᱨᱟᱜᱼᱟ ᱵᱟᱠᱷᱟᱱ ᱫᱚ᱾ ᱦᱳᱭ, ᱦᱳᱭ, ᱦᱳᱭ᱾ ᱟᱫᱚ ᱱᱚᱰᱮ ᱱᱚᱝᱠᱟ ᱠᱟᱱ ᱛᱟᱵᱚᱣᱟ᱾ ᱱᱤᱛ ᱜᱮᱠᱤᱱ ᱦᱮᱡᱼᱟ ᱵᱟᱨᱭᱟ ᱠᱚᱲᱟ ᱥᱤᱨᱤᱪᱚᱱᱫᱚᱱ ᱯᱟᱦᱴᱟ ᱠᱷᱚᱱ᱾ ᱟᱪᱪᱷᱟ, ᱟᱪᱪᱷᱟ᱾ ᱚ, ᱟᱹᱞᱤᱧ ᱢᱟ ᱱᱟᱦᱟᱜ ᱵᱟᱹᱫᱽ ᱥᱮᱫ ᱞᱤᱧ ᱪᱟᱞᱟᱣ ᱞᱮᱱᱟ, ᱟᱫᱚ ᱵᱟᱹᱠᱤᱱ ᱧᱟᱢ ᱞᱮᱱ ᱛᱮ ᱢᱤᱫ ᱠᱤᱱ ᱛᱟᱺᱜᱤ ᱟᱠᱟᱫᱤᱧ ᱛᱟᱦᱮᱸᱫ᱾ ᱟᱫᱚᱞᱮ ᱧᱟᱯᱟᱢ ᱮᱱ ᱛᱮᱞᱮ ᱨᱚᱯᱚᱲ ᱵᱟᱲᱟᱭᱮᱱᱟ ᱱᱚᱣᱟ ᱠᱟᱛᱷᱟ ᱠᱚᱜᱮ᱾ ᱟᱪᱪᱷᱟ, ᱟᱪᱪᱷᱟ᱾ ᱟᱫᱚ ᱠᱤᱱ ᱢᱮᱱᱮᱫᱼᱟ, ᱵᱟᱝᱟ, ᱱᱩᱭ ᱤᱭᱟᱹ ᱨᱤᱱᱤᱡ ᱵᱤᱱ ᱴᱷᱤᱠᱟᱹ ᱠᱟᱫᱟ, ᱢᱩᱰᱷᱟᱹ ᱵᱩᱱᱤ? ᱧᱩᱛᱩᱢ ᱞᱟᱹᱭ ᱛᱟᱹᱠᱤᱱ ᱵᱤᱱ ᱥᱮ ᱦᱟᱸᱜ᱾ ᱧᱩᱛᱩᱢ ᱪᱤᱞᱤ, ᱥᱤᱨᱟᱢ ᱥᱮ ᱪᱤᱞᱤ ᱠᱚ ᱢᱮᱛᱟᱭᱟ ᱵᱟᱝ? ᱦᱚᱸ, ᱦᱚᱸ, ᱵᱟᱲᱟᱭ ᱜᱮᱭᱟᱞᱤᱧ᱾ ᱦᱳᱭ᱾ ᱦᱳᱭ, ᱩᱱᱠᱩ᱾ ᱩᱱᱤ ᱦᱚᱸ ᱱᱚᱰᱮ ᱯᱷᱳᱱ ᱞᱮᱫ ᱛᱟᱦᱮᱱ ᱤᱧ ᱴᱷᱮᱱ᱾ ᱟᱪᱪᱷᱟ, ᱟᱪᱪᱷᱟ᱾ ᱦᱳᱭ᱾ ᱟᱫᱚᱞᱮ ᱨᱚᱯᱚᱲ ᱵᱟᱲᱟ, ᱟᱫᱚ ᱨᱳᱵᱵᱟᱨ ᱱᱟᱦᱟᱜ ᱠᱤᱱ ᱫᱚᱦᱚ ᱠᱟᱜᱼᱟ ᱫᱤᱱ ᱫᱚ ᱱᱟᱦᱟᱜ᱾ ᱟᱪᱪᱷᱟ, ᱦᱳᱭ, ᱮᱱ ᱦᱤᱞᱳᱜ ᱫᱚ ᱟᱵᱚᱨᱮᱱ ᱟᱹᱰᱤ ᱜᱟᱱ ᱪᱟᱹᱠᱨᱤ ᱦᱚᱲ ᱠᱚ ᱦᱟᱸᱜ ᱪᱷᱩᱴᱤ ᱨᱮᱵᱚᱱ ᱛᱟᱦᱮᱱ ᱠᱟᱱᱟ ᱛᱚ, ᱮᱱ ᱦᱤᱞᱳᱜ ᱫᱚ ᱦᱟᱸᱜ ᱵᱚᱱ ᱥᱚᱢᱚᱭᱚᱜᱼᱟ ᱦᱟᱸᱜ, ᱦᱮᱸ ᱪᱮ? ᱦᱳᱭ, ᱦᱳᱭ᱾ ᱟᱫᱚ ᱟᱹᱠᱤᱱ ᱜᱮᱠᱤᱱ ᱢᱮᱱ ᱠᱮᱜᱼᱟ, ᱨᱳᱵᱵᱟᱨ ᱵᱚᱱ ᱫᱤᱱᱟ, ᱦᱚᱸ, ᱴᱷᱤᱠ ᱜᱮᱭᱟ ᱚᱱᱟ ᱦᱚᱸ᱾ ᱦᱳᱭ, ᱟᱞᱮ ᱦᱚᱸ ᱨᱳᱵᱵᱟᱨ ᱜᱮ ᱫᱤᱱ ᱫᱚ ᱦᱟᱸᱜ ᱞᱮ ᱜᱚᱴᱟ ᱟᱠᱟᱜᱼᱟ, ᱜᱚᱴᱟ ᱫᱚ, ᱛᱟᱠᱤ ᱟᱞᱮ ᱦᱚᱸ ᱮᱱ ᱦᱤᱞᱳᱜ ᱜᱮ ᱪᱟᱞᱟᱜ ᱞᱮ ᱞᱟᱹᱭᱮᱫᱼᱟ ᱦᱟᱸᱜ, ᱛᱟᱠᱤ ᱡᱚᱛᱚ ᱦᱚᱲ ᱵᱚᱱ ᱡᱟᱣᱨᱟᱜᱼᱟ᱾ ᱟᱹᱞᱤᱧᱟᱜ ᱢᱮᱱ ᱫᱚ ᱟᱞᱟᱜᱽ ᱟᱞᱟᱜᱽ ᱥᱚᱝᱜᱚᱴᱷᱚᱱ ᱢᱟ ᱢᱮᱱᱟᱜ ᱵᱚᱱ ᱜᱮᱭᱟ, ᱞᱮᱠᱤᱱ ᱥᱚᱢᱟᱡᱽ ᱫᱚ ᱟᱵᱚ ᱢᱤᱫ ᱦᱚᱲᱟᱜ, ᱡᱚᱛᱚ ᱦᱚᱲᱟᱜ ᱠᱟᱱᱟ, ᱟᱨ ᱢᱤᱫᱴᱟᱝ ᱠᱟᱱ ᱛᱟᱵᱚᱱᱟ ᱥᱚᱢᱟᱡᱽ ᱫᱚ᱾ ᱛᱚ ᱟᱹᱞᱤᱧᱟᱜ ᱢᱮᱱ ᱫᱚ ᱛᱟᱦᱚᱞᱮ ᱟᱹᱠᱤᱱ ᱦᱚᱸ ᱜᱟᱞᱢᱟᱨᱟᱣ ᱛᱟᱞᱟ ᱠᱤᱱ ᱯᱮ, ᱟᱡ ᱵᱟᱵᱟ ᱛᱟᱹᱠᱤᱱ ᱦᱚᱸ, ᱟᱨ ᱩᱱᱤ ᱜᱤᱫᱽᱨᱟᱹ ᱦᱚᱸ ᱮᱱ ᱦᱤᱞᱳᱜ ᱦᱟᱸᱜ ᱦᱤᱡᱩᱜ ᱞᱟᱹᱭ ᱦᱟᱛᱟᱲ ᱛᱟᱵᱚᱱ ᱯᱮ ᱠᱟᱹᱡ ᱛᱟᱞᱟᱝ᱾ ᱟᱫᱚ ᱱᱚᱰᱮ ᱱᱚᱝᱠᱟ ᱠᱟᱱᱟ, ᱟᱹᱞᱤᱧ ᱦᱟᱸᱜ ᱞᱤᱧ ᱪᱟᱞᱟᱜᱼᱟ ᱫᱷᱤᱱᱟᱹᱝ ᱵᱮᱲᱟ᱾ ᱟᱪᱪᱷᱟ, ᱟᱪᱪᱷᱟ᱾ ᱟᱹᱞᱤᱧ ᱢᱟ ᱱᱟᱜ ᱜᱤᱫᱽᱨᱟᱹ ᱟᱹᱜᱩ ᱢᱟ ᱵᱟᱹᱞᱤᱧ ᱥᱚᱢᱵᱷᱚᱵᱟ, ᱡᱟ ᱦᱳ ᱟᱡ ᱵᱟᱵᱟ ᱛᱟᱹᱠᱤᱱ ᱞᱤᱧ ᱞᱟᱹᱭ ᱠᱤᱱᱟ ᱚᱱᱠᱟ ᱱᱚᱝᱠᱟ᱾ ᱦᱚᱸ, ᱴᱷᱤᱠ, ᱴᱷᱤᱠ᱾ ᱟᱹᱵᱤᱱ ᱡᱟᱦᱟᱸ ᱞᱮᱠᱟ ᱨᱮ ᱥᱮᱴᱮᱨ ᱵᱤᱱ ᱥᱚᱱᱤᱵᱟᱨ ᱟᱹᱭᱩᱵ ᱛᱮ᱾ ᱦᱚᱸ, ᱮᱱᱠᱷᱟᱱ ᱨᱳᱵᱵᱟᱨ ᱥᱩᱵᱤᱫᱷᱟᱜᱼᱟ ᱡᱟᱦᱟᱱᱟᱜ ᱜᱟᱞᱢᱟᱨᱟᱣ ᱜᱮ᱾ ᱦᱳᱭ, ᱦᱳᱭ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱱᱚᱜᱼᱚᱭ ᱟᱹᱵᱤᱱ, ᱟᱯᱮ ᱠᱚᱣᱟᱜ ᱠᱚᱯᱟᱨᱮᱴ ᱧᱟᱢᱚᱜ ᱠᱟᱱᱟ, ᱟᱯᱮ ᱠᱚᱣᱟᱜ ᱥᱟᱯᱳᱨᱴ ᱧᱟᱢᱚᱜ ᱠᱟᱱᱟ, ᱟᱨ ᱟᱞᱮ ᱛᱮᱦᱮᱧ, ᱜᱚᱝᱠᱮ, ᱧᱮᱞ ᱵᱤᱱ, ᱛᱮᱦᱮᱧ ᱵᱟᱫᱽᱫᱷᱚ ᱛᱮ ᱟᱯᱮ ᱯᱟᱸᱡᱟ ᱟᱞᱮ ᱞᱮ ᱵᱟᱫᱽᱫᱷᱚᱜ ᱠᱟᱱᱟ᱾ ᱟᱫᱚ ᱚᱱᱠᱟ ᱯᱚᱨᱤᱥᱛᱷᱤᱛᱤ ᱵᱟᱡᱟᱣ ᱞᱮᱱᱠᱷᱟᱱ ᱢᱟ ᱯᱟᱸᱡᱟ ᱢᱟ ᱦᱩᱭᱩᱜ ᱜᱮᱭᱟ᱾ ᱚᱱᱟ ᱜᱮᱛᱚ᱾ ᱟᱫᱚ ᱚᱱᱟ ᱠᱷᱟᱹᱛᱤᱨ ᱛᱮ, ᱟᱨ ᱩᱱᱤ ᱜᱤᱫᱽᱨᱟᱹ ᱢᱟᱱᱮ ᱮᱠ ᱯᱟᱹᱠᱷᱤ ᱜᱮ ᱠᱟᱛᱷᱟᱭ ᱞᱟᱹᱭᱮᱫᱼᱟ, ᱦᱮᱸ ᱪᱮ, ᱞᱟᱹᱭ, "ᱤᱧ ᱵᱟᱹᱧ ᱤᱫᱤ ᱞᱮᱫᱟ, ᱪᱮᱫ ᱮᱠᱥᱚᱱ ᱠᱚ ᱦᱟᱛᱟᱣ ᱠᱷᱟᱱ ᱠᱚ ᱦᱟᱛᱟᱣᱟ᱾" ᱛᱟᱨ ᱢᱟᱱᱮ ᱵᱟᱹᱵᱩ, ᱟᱢ ᱢᱟ ᱱᱤᱛ ᱫᱷᱟᱹᱵᱤᱡ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ ᱡᱮ ᱟᱢ ᱪᱮᱫ ᱮᱢ ᱞᱟᱹᱭ ᱟᱠᱟᱫ ᱥᱮ ᱪᱮᱫ ᱮᱢ ᱵᱷᱩᱞ ᱟᱠᱟᱫ᱾ ᱦᱮᱸ, ᱵᱟᱠᱷᱟᱡ ᱫᱚ᱾ ᱟᱨ ᱛᱮᱦᱮᱧ ᱱᱚᱣᱟ ᱦᱩᱭᱩᱜ ᱠᱟᱱᱟ, ᱢᱟᱱᱮ ᱱᱚᱰᱮ ᱫᱚ ᱢᱤᱫ ᱫᱷᱟᱣ ᱛᱮᱦᱮᱧ ᱡᱩᱫᱤ ᱟᱵᱚ ᱱᱚᱣᱟ ᱠᱟᱛᱷᱟ ᱨᱮ ᱱᱩᱭ ᱜᱤᱫᱽᱨᱟᱹ ᱵᱚᱱ ᱟᱲᱟᱜ ᱟᱭ ᱜᱮᱭᱟ, ᱛᱟᱦᱚᱞᱮ ᱟᱨᱦᱚᱸ ᱱᱮᱠᱥᱴ ᱴᱟᱭᱤᱢ ᱨᱮ ᱟᱨᱦᱚᱸ ᱚᱱᱠᱟ ᱜᱮ ᱟᱨᱦᱚᱸ ᱟᱹᱰᱤ ᱜᱟᱱ ᱨᱳᱥᱴᱟᱨ ᱠᱚ ᱚᱰᱚᱠᱚᱜᱼᱟ᱾ ᱦᱚᱸ, ᱦᱚᱸ᱾ ᱟᱨ ᱱᱚᱝᱠᱟ ᱠᱚ ᱵᱮᱥᱚᱱᱢᱟᱱ ᱵᱚᱱᱟ, ᱚᱥᱚᱱᱢᱟᱱ ᱵᱚᱱᱟ ᱠᱚ, ᱵᱮᱠᱷᱟᱹᱛᱤᱨ ᱵᱚᱱᱟ ᱠᱚ᱾ ᱛᱟᱦᱚᱞᱮ ᱟᱵᱚᱣᱟᱜ ᱱᱚᱜᱼᱚᱭ ᱟᱯᱮ ᱟᱹᱛᱩ ᱠᱚᱨᱮ ᱩᱱᱟᱹᱜ ᱢᱟᱨᱟᱝ ᱯᱨᱳᱜᱨᱟᱢ ᱵᱚᱱ ᱚᱨᱜᱟᱱᱟᱭᱤᱡᱽ ᱠᱮᱜᱼᱟ, ᱩᱱᱟᱹᱜ ᱦᱚᱲ ᱵᱚᱱ ᱡᱟᱣᱨᱟ ᱞᱮᱱ ᱛᱟᱦᱮᱸᱫ᱾ ᱤᱱᱟᱹ ᱢᱟᱦᱟ ᱨᱮ ᱟᱵᱚ ᱱᱤᱛᱚᱜ ᱵᱟᱹᱭ ᱵᱟᱹᱭ ᱛᱮ ᱪᱮᱫ ᱞᱮᱠᱟᱨᱮ ᱟᱨᱦᱚᱸ ᱴᱚᱞᱟ ᱴᱚᱞᱟ ᱱᱚᱣᱟ ᱯᱨᱳᱜᱨᱟᱢ ᱵᱚᱱ ᱚᱨᱜᱟᱱᱟᱭᱤᱡᱟ, ᱱᱚᱣᱟ ᱵᱟᱠᱷᱨᱟ ᱟᱵᱚᱣᱟᱜ ᱯᱞᱟᱱᱤᱝ ᱦᱩᱭᱩᱜ ᱠᱟᱱᱟ᱾ ᱦᱳᱭ᱾ ᱛᱚ ᱱᱤᱛᱚᱜ ᱱᱚᱣᱟ ᱠᱟᱛᱷᱟ ᱵᱷᱤᱛᱤᱨ ᱨᱮ ᱟᱵᱚᱣᱟᱜ ᱯᱨᱳᱜᱨᱟᱢ ᱵᱟᱠᱷᱨᱟ ᱢᱟ ᱠᱮᱵᱚᱞ ᱟᱵᱚ ᱳᱰᱤᱥᱟ ᱨᱮᱱ ᱦᱚᱸ ᱵᱟᱵᱚᱱ ᱡᱟᱣᱨᱟᱜ ᱠᱟᱱᱟ, ᱟᱵᱚ ᱜᱚᱴᱟ ᱨᱮᱱ ᱦᱚᱲ ᱵᱚᱱ ᱡᱟᱣᱨᱟᱭᱮᱫ ᱠᱚᱣᱟ᱾ ᱜᱚᱴᱟ ᱫᱤᱥᱚᱢ ᱨᱮᱱ, ᱦᱳᱭ᱾ ᱦᱮᱸ ᱪᱮ? ᱛᱚ ᱱᱤᱛᱚᱜ ᱩᱱᱠᱩ ᱠᱚᱵᱚᱱ ᱠᱷᱚᱵᱚᱨ ᱟᱠᱚ ᱢᱟᱲᱟᱝ ᱨᱮ, ᱱᱚᱣᱟ ᱠᱟᱛᱷᱟ ᱡᱩᱫᱤ ᱱᱩᱠᱩ ᱠᱚ ᱵᱟᱲᱟᱭ ᱟᱠᱟᱫ ᱜᱮᱭᱟ, ᱞᱟᱹᱭ ᱟᱠᱚ, "ᱳ, ᱚᱱᱟ ᱟᱹᱛᱩ ᱱᱚᱰᱮ ᱥᱮ ᱚᱱᱠᱟ?" ᱵᱩᱡᱷᱟᱹᱣ ᱫᱟᱲᱮᱭᱟᱜ ᱠᱟᱱᱟ ᱵᱤᱱ ᱚᱠᱟ ᱞᱮᱠᱟ ᱢᱤᱫᱴᱟᱝ ᱠᱟᱛᱷᱟ ᱦᱩᱭ ᱫᱟᱲᱮᱭᱟᱜᱼᱟ ᱦᱟᱸᱜ? ᱦᱚᱸ, ᱦᱚᱸ, ᱦᱚᱸ᱾ ᱛᱚ ᱚᱱᱟᱜᱮ ᱟᱹᱞᱤᱧᱟᱜ ᱢᱮᱱ ᱫᱚ ᱦᱚᱸ, ᱢᱟᱱᱮ ᱟᱫᱚ ᱱᱩᱠᱩ ᱜᱤᱫᱽᱨᱟᱹ ᱫᱚᱠᱚ ᱱᱚᱝᱠᱟ ᱠᱟᱱᱟ, ᱡᱟᱦᱟᱸ ᱯᱚᱨ ᱡᱟᱦᱟᱸ ᱵᱟᱲᱟᱭᱚᱜ ᱠᱟᱱᱟ, ᱱᱩᱭ ᱜᱤᱫᱽᱨᱟᱹ ᱢᱟ ᱨᱳᱥᱴᱤᱝ ᱠᱚᱣᱟᱭ, ᱛᱚ ᱩᱱᱤᱭᱟᱜ ᱱᱚᱣᱟ ᱪᱤᱱᱛᱟᱹ ᱥᱚᱠᱛᱤ, ᱢᱟᱱᱮ ᱪᱤᱱᱛᱟᱹ ᱫᱷᱟᱨᱟ ᱪᱟᱹᱞᱩ ᱟᱠᱟᱱ ᱛᱟᱭᱟ ᱵᱚᱦᱚᱜ ᱨᱮ, ᱡᱮ ᱢᱤᱫᱴᱟᱝ ᱦᱚᱲᱟᱜ ᱪᱮᱫ ᱞᱮᱠᱟ ᱫᱚᱥᱤᱧ ᱵᱟᱪᱷᱟᱣᱟ᱾ ᱛᱚ ᱩᱱᱤ ᱫᱚ ᱡᱟᱦᱟᱸ ᱛᱤᱱ ᱨᱮᱜᱮ ᱢᱤᱫᱴᱟᱝ ᱵᱷᱤᱰᱤᱭᱳ ᱧᱮᱞᱮᱜᱼᱟ, ᱢᱮᱱᱠᱷᱟᱱ ᱠᱤ ᱡᱟᱦᱟᱱᱟᱜ ᱢᱤᱫᱴᱮᱱ ᱧᱮᱞᱮᱜᱼᱟ, ᱩᱱᱤ ᱫᱚᱥ ᱵᱟᱪᱷᱟᱣ ᱨᱮᱜᱮ ᱩᱱᱤ ᱢᱟᱭ ᱨᱮᱰᱤ ᱠᱟᱱᱟ, ᱠᱤᱱᱛᱩ ᱵᱟᱭ ᱵᱟᱲᱟᱭᱟ ᱡᱮ ᱛᱤᱱᱟᱹᱜ ᱢᱟᱨᱟᱝ ᱤᱧ ᱫᱚᱥ ᱠᱮᱜᱼᱟ ᱱᱚᱰᱮ ᱫᱚ᱾ ᱚ, ᱟᱨ ᱱᱤᱡᱮ ᱫᱚ ᱠᱟᱱᱟ᱾ ᱦᱳᱭ᱾ ᱟᱫᱚ ᱠᱟᱛᱷᱟ ᱨᱮ ᱵᱟᱠᱚ ᱞᱟᱹᱭᱟ, ᱢᱤᱫᱴᱟᱝ ᱰᱟᱹᱝᱨᱤ ᱡᱚᱠᱷᱚᱱᱮᱢ ᱜᱩᱯᱤᱭᱮ ᱠᱟᱱᱟ, ᱩᱱᱤ, ᱥᱚᱨᱤ, ᱰᱟᱹᱝᱨᱤ ᱡᱚᱠᱷᱚᱱ ᱥᱤᱭᱳᱜ ᱮᱢ ᱪᱮᱫ ᱟᱭ ᱠᱟᱱᱟ, ᱩᱱᱤ ᱫᱤᱱ ᱜᱮᱢ ᱯᱟᱹᱨᱠᱟᱹᱣ ᱠᱟᱱᱟ, ᱞᱮᱸᱜᱟ ᱛᱮ ᱟᱹᱪᱩᱨᱚᱜ ᱢᱮ, ᱞᱮᱸᱜᱟ ᱛᱮ ᱟᱹᱪᱩᱨᱚᱜ ᱢᱮ᱾ ᱛᱚ ᱟᱫᱚ ᱩᱱᱤ ᱫᱚ ᱞᱮᱸᱜᱟ ᱛᱮᱜᱮ ᱟᱹᱪᱩᱨ ᱯᱟᱹᱨᱠᱟᱹᱣ ᱮᱱᱟᱭ᱾ ᱦᱚᱸ, ᱦᱚᱸ, ᱦᱚᱸ᱾ ᱛᱚ ᱚᱱᱠᱟ ᱜᱮ ᱱᱩᱭ ᱦᱚᱸ ᱨᱳᱥᱴᱤᱝ ᱨᱳᱥᱴᱤᱝ ᱛᱮ ᱩᱱᱤ ᱢᱟ ᱚᱱᱠᱟ ᱞᱟᱹᱭ ᱯᱟᱹᱨᱠᱟᱹᱣ ᱠᱟᱱᱟ, ᱢᱟᱲᱟᱝ ᱢᱟ ᱚᱠᱚᱭ ᱪᱮᱫ ᱵᱟᱠᱚ ᱞᱟᱹᱭ ᱤᱫᱤᱭᱟᱭ ᱠᱟᱱ ᱛᱟᱦᱮᱸᱱᱟ᱾ ᱟᱫᱚ ᱢᱟᱲᱟᱝ ᱢᱟ ᱢᱤᱫᱴᱟᱝ ᱢᱤᱫᱴᱟᱝ ᱵᱷᱤᱰᱤᱭᱳ ᱨᱳᱥᱴᱤᱝ ᱮᱫ ᱛᱟᱦᱮᱸᱱᱟ, ᱥᱤᱝᱜᱮᱞ ᱦᱚᱲᱟᱜ᱾ ᱟᱨ ᱱᱤᱛᱚᱜ ᱡᱚᱠᱷᱚᱱ ᱱᱚᱰᱮ ᱟᱵᱚ ᱥᱚᱢᱟᱡᱽ ᱨᱮᱱ ᱦᱚᱲ ᱥᱟᱶᱛᱟ ᱥᱩᱥᱟᱹᱨᱤᱭᱟᱹ ᱡᱚᱛᱚ ᱠᱚ ᱚᱰᱚᱠ ᱮᱱᱟ, ᱛᱟᱦᱚᱞᱮ ᱱᱤᱛᱚᱜ ᱢᱟ ᱡᱚᱛᱚ ᱜᱮ ᱠᱟᱹᱴᱤᱡ ᱟᱹᱲᱤᱥ ᱢᱟᱵᱚᱱ ᱵᱩᱡᱷᱟᱹᱣᱮᱫ ᱜᱮᱭᱟ ᱥᱮ᱾ ᱱᱤᱦᱟᱹᱛᱤ, ᱱᱤᱦᱟᱹᱛᱤ᱾ ᱤᱱᱟᱹ ᱯᱚᱨᱮ ᱛᱮᱦᱮᱧ ᱟᱹᱵᱤᱱ ᱦᱚᱸ ᱢᱤᱫᱴᱤᱡ ᱢᱟᱹᱡᱷᱤ ᱠᱟᱱ ᱜᱮᱭᱟ ᱵᱤᱱ, ᱟᱹᱵᱤᱱᱤᱡ ᱦᱚᱯᱚᱱ ᱠᱟᱱ ᱜᱮᱭᱟ, ᱟᱞᱮᱭᱤᱡ ᱦᱚᱯᱚᱱ ᱠᱟᱱ ᱜᱮᱭᱟᱭ, ᱛᱟᱦᱚᱞᱮ ᱟᱹᱵᱤᱱ ᱦᱚᱸ ᱛᱮᱦᱮᱧ ᱵᱟᱹᱲᱤᱡ ᱵᱤᱱ ᱵᱩᱡᱷᱟᱹᱣᱮᱫ ᱜᱮᱭᱟ᱾ ᱱᱤᱦᱟᱹᱛᱤ᱾ ᱛᱮᱦᱮᱧ ᱟᱞᱮ ᱵᱟᱨ ᱯᱮ ᱯᱚᱫ ᱞᱮ ᱢᱮᱛᱟ ᱵᱤᱱ ᱠᱟᱱᱟ, ᱟᱹᱵᱤᱱ ᱠᱤ ᱵᱮᱥ ᱵᱤᱱ ᱵᱩᱡᱷᱟᱹᱣᱮᱫᱼᱟ ᱦᱟᱸᱜ? ᱢᱟ ᱞᱟᱹᱭ ᱵᱤᱱ᱾ ᱵᱟᱝᱟ, ᱵᱟᱝᱟ᱾ ᱚᱱᱟ ᱜᱮᱛᱚ᱾ ᱱᱟᱯᱟᱭ ᱠᱟᱛᱷᱟ ᱠᱷᱟᱱ ᱢᱟ ᱟᱵᱚ ᱢᱟ ᱵᱟᱵᱚᱱ ᱨᱚᱯᱚᱲ ᱠᱚᱜᱼᱟ, ᱨᱚᱯᱚᱲ ᱦᱚᱸ, ᱧᱟᱯᱟᱢ ᱦᱚᱸ ᱵᱟᱵᱚᱱ ᱧᱟᱯᱟᱢ ᱠᱚᱜᱼᱟ ᱯᱷᱳᱱ ᱯᱷᱟᱱ ᱠᱚᱛᱮ ᱨᱮᱦᱚᱸ᱾ ᱚᱱᱮ ᱜᱮᱛᱚ, ᱚᱱᱮ ᱜᱮᱛᱚ᱾ ᱱᱚᱝᱠᱟ ᱚᱥᱩᱵᱤᱫᱷᱟ ᱠᱷᱟᱹᱛᱤᱨ ᱜᱮ ᱱᱟᱦᱟᱜ ᱟᱵᱚ ᱵᱚᱱ ᱧᱟᱯᱟᱢ ᱫᱟᱲᱮᱭᱟᱜ ᱠᱟᱱᱟ ᱥᱟᱺᱜᱤᱧ ᱥᱟᱺᱜᱤᱧ ᱦᱚᱲ ᱠᱚ᱾ ᱱᱤᱦᱟᱹᱛᱤ, ᱟᱨ ᱱᱚᱜᱼᱚᱭ ᱵᱷᱟᱹᱜᱤ ᱵᱷᱟᱹᱜᱤ ᱠᱟᱹᱢᱤ ᱠᱚᱨᱮ ᱦᱚᱸ ᱟᱵᱚ ᱵᱚᱱ, ᱱᱚᱜᱼᱚᱭ ᱟᱵᱚ ᱢᱚᱭᱩᱨᱵᱷᱚᱸᱡᱽ ᱵᱚᱱᱫᱽ ᱵᱚᱱ ᱰᱟᱠᱨᱟᱣ ᱞᱮᱜᱼᱟ᱾ ᱟᱹᱰᱤ ᱜᱟᱱ ᱦᱚᱲ ᱠᱚ ᱡᱟᱣᱨᱟ ᱞᱮᱱ ᱜᱮ ᱛᱟᱦᱮᱱᱟ, ᱟᱵᱚᱨᱮᱱ ᱟᱹᱰᱤ ᱜᱟᱱ ᱥᱟᱶᱛᱟ ᱥᱩᱥᱟᱹᱨᱤᱭᱟᱹ ᱵᱮᱪᱟᱨᱟ ᱠᱚ ᱟᱨᱮᱥᱴ ᱦᱚᱪᱚ ᱞᱮᱱ ᱜᱮ ᱛᱟᱦᱮᱱᱟ᱾ ᱦᱮᱸ ᱥᱮ? ᱚᱱᱟ ᱠᱚᱨᱮ ᱦᱚᱸ ᱢᱤᱫᱴᱟᱝ ᱫᱷᱚᱠᱟ ᱢᱚᱠᱟ ᱦᱩᱭ ᱟᱠᱟᱱ ᱜᱮ ᱛᱟᱦᱮᱱᱟ᱾ ᱤᱱᱟᱹ ᱢᱟᱦᱟ ᱠᱚᱨᱮ ᱟᱯᱮ ᱦᱚᱸ, ᱟᱯᱮ ᱢᱟᱲᱟᱝ ᱠᱚᱨᱮ ᱦᱚᱸ ᱱᱚᱝᱠᱟ ᱯᱮ ᱠᱟᱹᱢᱤ ᱠᱮᱫ ᱜᱮ, ᱥᱚᱢᱟᱡᱽ ᱞᱟᱹᱜᱤᱫ ᱯᱮ ᱠᱟᱹᱢᱤ ᱠᱮᱫ ᱜᱮᱭᱟ, ᱜᱚᱴᱟ ᱜᱮᱠᱚ ᱠᱟᱹᱢᱤᱭᱮᱫ ᱛᱟᱵᱚᱱᱟ, ᱟᱵᱚᱨᱮᱱ ᱥᱚᱢᱟᱡᱽ ᱥᱩᱥᱟᱹᱨᱤᱭᱟᱹ ᱢᱮᱱᱟᱜ ᱠᱚᱜᱮᱭᱟ᱾ ᱱᱤᱦᱟᱹᱛᱤ᱾ ᱛᱚ ᱦᱩᱰᱤᱧ ᱢᱟᱨᱟᱝ ᱚᱠᱚᱭ ᱠᱷᱩᱵ ᱢᱟᱨᱟᱝ ᱵᱟᱭ ᱠᱟᱹᱢᱤ ᱫᱟᱲᱮᱭᱟᱜ ᱠᱟᱱᱟ, ᱦᱩᱰᱤᱧ ᱦᱩᱰᱤᱧᱟᱜ ᱛᱚᱭ ᱠᱟᱹᱢᱤ ᱫᱟᱲᱮᱭᱟᱜ ᱠᱟᱱᱟ᱾ ᱦᱚᱸ, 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 ᱦᱚᱲ ᱥᱤᱠᱷᱱᱟᱹᱛ ᱞᱟᱹᱜᱤᱫ ᱢᱟ᱾ ᱱᱤᱦᱟᱹᱛᱤ, ᱱᱤᱦᱟᱹᱛᱤ᱾ ᱚᱠᱚᱭ ᱯᱩᱨᱟᱹ ᱥᱚᱢᱟᱡᱽ, ᱯᱩᱨᱟᱹ ᱫᱩᱱᱤᱭᱟᱹ ᱞᱟᱹᱜᱤᱫ ᱵᱟᱭ ᱠᱟᱹᱢᱤ ᱫᱟᱲᱮᱭᱟᱜ ᱠᱟᱱᱟ, ᱴᱚᱞᱟ ᱨᱮᱦᱚᱸ ᱛᱚᱭ ᱠᱟᱹᱢᱤᱭᱮᱫ ᱜᱮᱭᱟ, ᱴᱚᱞᱟ ᱨᱮᱦᱚᱸ ᱠᱟᱹᱡ ᱦᱩᱰᱤᱧ ᱦᱩᱰᱤᱧᱟᱜ ᱮ ᱠᱟᱹᱢᱤᱭᱮᱫ ᱜᱮᱭᱟ᱾ ᱦᱚᱸ, ᱦᱚᱸ᱾ ᱛᱚ ᱟᱵᱚ ᱛᱮᱦᱮᱧ ᱱᱚᱝᱠᱟ, ᱢᱟᱱᱮ, ᱩᱱᱤ ᱜᱤᱫᱽᱨᱟᱹ ᱞᱟᱹᱭ ᱠᱟᱛᱷᱟ ᱠᱷᱟᱱ ᱡᱷᱚᱛᱚᱭ ᱥᱚᱲᱮ ᱪᱟᱵᱟ ᱠᱮᱫ ᱵᱚᱱᱟ, ᱢᱟᱱᱮ, ᱱᱚᱰᱮ ᱫᱚ ᱵᱚᱭᱦᱟ ᱢᱤᱥᱨᱟ ᱫᱟᱫᱟ ᱫᱟᱹᱭ ᱚᱠᱚᱭ ᱦᱚᱸ ᱵᱟᱵᱚᱱ ᱤᱭᱟᱹ ᱞᱮᱱᱟ᱾ ᱢᱟᱱᱮ ᱥᱟᱹᱜᱟᱹᱭ ᱥᱚᱢᱯᱚᱨᱠᱚ ᱜᱮ ᱵᱟᱹᱪᱩᱜ ᱟᱱᱟ ᱱᱟᱦᱟᱜ ᱫᱚ᱾ ᱚᱱᱟ ᱜᱮᱛᱚ᱾ ᱤᱱᱟᱹ ᱢᱟᱦᱟ ᱨᱮ ᱡᱩᱫᱤ ᱜᱮᱪᱚ ᱦᱚᱸ ᱩᱱᱤ ᱚᱱᱠᱟᱱᱟᱜ ᱢᱤᱫᱴᱟᱝ ᱠᱷᱟᱨᱟᱯ ᱵᱷᱤᱰᱤᱭᱳᱭ ᱤᱭᱟᱹ ᱟᱠᱟᱫ ᱜᱮ ᱛᱟᱦᱮᱱᱟ, ᱚᱱᱟ ᱵᱷᱤᱰᱤᱭᱳ ᱢᱟ ᱦᱳᱣᱟᱴᱥᱮᱯ ᱨᱮᱜᱮ ᱛᱟᱦᱮᱸ ᱠᱟᱱᱟ, ᱛᱚ ᱚᱱᱟ ᱫᱚ ᱚᱸᱰᱮ ᱟᱯᱮ ᱯᱮ ᱰᱤᱥᱠᱟᱥᱚᱱ ᱫᱟᱲᱮᱭᱟᱜ ᱠᱮᱭᱟ ᱟᱯᱮ ᱵᱷᱤᱛᱤᱨ ᱨᱮ᱾ ᱦᱳᱭ, ᱦᱳᱭ, ᱦᱳᱭ᱾ ᱟᱯᱮ ᱚᱱᱟ ᱜᱨᱩᱯ ᱨᱮ ᱜᱟᱞᱢᱟᱨᱟᱣ ᱫᱟᱲᱮᱭᱟᱜ ᱠᱮᱭᱟ ᱜᱮᱭᱟ, ᱪᱮᱫ ᱞᱮᱠᱟ ᱚᱱᱟ ᱯᱮ ᱥᱚᱨᱴ ᱟᱣᱩᱴ ᱠᱟᱛᱮ ᱯᱮ ᱥᱚᱢᱟᱫᱷᱟᱱ ᱠᱮᱭᱟ᱾ ᱚᱱᱟ ᱢᱤᱫᱴᱟᱝ ᱥᱳᱥᱟᱞ ᱢᱤᱰᱤᱭᱟ ᱯᱟᱨᱟ ᱡᱷᱚᱛᱚ ᱦᱚᱲ ᱵᱚᱱ ᱧᱮᱞᱮᱜᱼᱟ, ᱡᱷᱚᱛᱚ ᱦᱚᱲ᱾ ᱦᱳᱭ᱾ ᱢᱟ ᱱᱤᱛᱚᱜ ᱟᱹᱞᱤᱧ ᱚᱱᱟ ᱵᱷᱤᱰᱤᱭᱳ ᱠᱚ ᱯᱮ ᱯᱩᱱ ᱫᱷᱟᱣ ᱞᱤᱧ ᱧᱮᱞᱮᱜᱼᱟ, ᱢᱟᱱᱮ ᱩᱠᱩ ᱩᱠᱩ ᱛᱮᱞᱤᱧ ᱧᱮᱞᱮᱜᱼᱟ᱾ ᱦᱚᱸ, ᱞᱟᱡᱟᱣ ᱯᱟᱲᱟ ᱜᱮ ᱵᱩᱡᱷᱟᱹᱜ ᱠᱟᱱᱟ ᱥᱮ? ᱞᱟᱡᱟᱣ ᱜᱮ ᱵᱩᱡᱷᱟᱹᱜ ᱠᱟᱱᱟ ᱥᱮ᱾ ᱟᱨ ᱯᱷᱮᱢᱤᱞᱤ ᱥᱟᱞᱟᱜ ᱢᱮᱱᱟᱜ ᱵᱚᱱᱟ, ᱚᱠᱟ ᱞᱮᱠᱟᱢ ᱧᱮᱞᱟ? ᱛᱟᱠᱤ ᱟᱹᱞᱤᱧ ᱦᱚᱸ ᱵᱮᱥ ᱴᱷᱤᱠ ᱚᱱᱟ ᱵᱷᱤᱰᱤᱭᱳ ᱵᱟᱹᱞᱤᱧ ᱵᱩᱡᱷᱟᱹᱣ ᱞᱮᱠᱷᱟᱱ ᱫᱚ ᱪᱮᱫ ᱱᱟᱦᱟᱜ ᱵᱚᱱ ᱨᱤᱯᱞᱟᱭᱟ? ᱚᱱᱮ ᱜᱮᱛᱚ᱾ ᱛᱚ ᱡᱮᱦᱩ ᱟᱹᱵᱤᱱᱟᱜ ᱥᱟᱯᱳᱨᱴ ᱟᱨ ᱟᱹᱵᱤᱱᱟᱜ ᱜᱚᱲᱚ ᱥᱚᱯᱚᱦᱚᱫ ᱱᱚᱜᱼᱚᱭ ᱟᱹᱰᱤ ᱥᱟᱨᱦᱟᱣ ᱜᱚᱢᱠᱮ, ᱟᱨ ᱟᱹᱵᱤᱱ ᱥᱟᱞᱟᱜ ᱨᱚᱯᱚᱲ ᱦᱩᱭ ᱫᱟᱲᱮᱭᱟᱜ ᱠᱟᱱᱟ᱾ ᱟᱨ ᱛᱟᱦᱚᱞᱮ ᱚᱱᱮ ᱚᱱᱠᱟ ᱨᱳᱵᱵᱟᱨ ᱵᱚᱱ ᱫᱤᱱ ᱠᱟᱜᱼᱟ, ᱦᱤᱡᱩᱜ ᱠᱟᱱ ᱨᱳᱵᱵᱟᱨ᱾ ᱦᱳᱭ, ᱱᱤᱭᱟᱹ ᱱᱟᱜ ᱜᱟᱯᱟ ᱢᱮᱭᱟᱝ ᱠᱟᱱᱟ ᱱᱚᱜᱼᱚᱭ᱾ ᱦᱳᱭ, ᱛᱮᱦᱮᱧ ᱢᱟ ᱦᱟᱸᱜ ᱱᱚᱜᱼᱚᱭ ᱦᱩᱭᱮᱱ ᱜᱮᱭᱟ ᱢᱚᱝᱜᱚᱞᱵᱟᱨ᱾ ᱢᱚᱝᱜᱚᱞᱵᱟᱨ ᱱᱟᱜ᱾ ᱦᱳᱭ᱾ ᱦᱳᱭ᱾ ᱢᱚᱝᱜᱚᱞᱵᱟᱨ ᱟᱨ ᱵᱩᱫᱷᱵᱟᱨ, ᱜᱩᱨᱩᱵᱟᱨ, ᱥᱩᱠᱨᱵᱟᱨ, ᱥᱚᱱᱤᱵᱟᱨ, ᱨᱳᱵᱵᱟᱨ, ᱟᱨ 4-5 ᱢᱟᱦᱟ ᱨᱮᱱᱟᱜ ᱠᱟᱛᱷᱟ ᱠᱟᱱᱟ᱾ ᱦᱳᱭ, ᱦᱳᱭ, ᱦᱳᱭ᱾ ᱦᱮᱸ, ᱟᱨ ᱛᱚ ᱚᱱᱟᱜᱮ ᱦᱟᱸᱜ ᱟᱹᱞᱤᱧ ᱞᱤᱧ ᱛᱟᱦᱮᱸᱜᱼᱟ, ᱛᱮᱦᱮᱧ 23 ᱛᱟᱹᱨᱤᱠᱷ ᱦᱩᱭᱱᱟ, 23 ᱠᱷᱚᱱ 24, 25, 26, 27, 28, ᱟᱵᱚ 28 ᱛᱟᱹᱨᱤᱠᱷ ᱨᱮ ᱵᱚᱱ ᱴᱷᱟᱹᱣᱠᱟᱹᱜ ᱠᱟᱱᱟ ᱦᱟᱸᱜ ᱟᱯᱮ ᱟᱹᱛᱩ ᱨᱮ ᱛᱚᱵᱮ, ᱦᱮᱸ? ᱦᱳᱭ, ᱦᱳᱭ᱾ ᱦᱚᱸ, 28 ᱚᱜᱚᱥᱴ 2022 ᱨᱮ ᱰᱮᱴ ᱦᱚᱸᱵᱚᱱ ᱴᱷᱟᱹᱣᱠᱟᱹ ᱠᱮᱜᱼᱟ᱾ ᱟᱨ ᱟᱹᱞᱤᱧ ᱦᱟᱸᱜ ᱞᱤᱧ ᱪᱟᱦᱟᱣᱮᱫᱼᱟ ᱡᱮ ᱡᱷᱚᱛᱚ ᱦᱚᱲ ᱵᱚᱱ ᱵᱟᱲᱟᱭ ᱦᱚᱪᱚ ᱠᱚᱣᱟ᱾ ᱦᱚᱸ, ᱦᱚᱸ, ᱦᱚᱸ᱾ ᱟᱨ ᱟᱹᱵᱤᱱᱟᱜ ᱪᱮᱫ ᱪᱚᱞᱟᱝ ᱠᱟᱹᱢᱤ ᱛᱟᱦᱮᱸᱭᱮᱱᱟ, ᱟᱯᱮ ᱟᱹᱛᱩ ᱨᱮ ᱮᱱᱦᱤᱞᱳᱜ ᱠᱟᱹᱴᱤᱡ ᱯᱮ ᱛᱟᱦᱮᱸ ᱧᱚᱜᱚᱜ ᱛᱟᱵᱚᱱᱟ ᱡᱷᱚᱛᱚ ᱦᱚᱲ ᱜᱮ᱾ ᱢᱟᱹᱡᱷᱤ, ᱴᱷᱤᱠ ᱜᱮᱭᱟ᱾ ᱡᱚᱜᱽ ᱢᱟᱹᱡᱷᱤ, ᱯᱟᱨᱟᱱᱤᱠ ᱠᱚ ᱡᱷᱚᱛᱚ ᱯᱮ ᱛᱟᱦᱮᱱ ᱛᱟᱵᱚᱱᱟ᱾ ᱦᱳᱭ, ᱟᱨ ᱦᱳᱭ᱾ ᱟᱹᱠᱤᱱ ᱟᱡ ᱵᱟᱵᱟ ᱛᱟᱹᱠᱤᱱ ᱯᱮ ᱞᱟᱹᱭ ᱟᱹᱠᱤᱱᱟ, ᱟᱠᱚ ᱯᱷᱮᱢᱮᱞᱤ ᱥᱟᱞᱟᱜ ᱯᱮ ᱞᱟᱹᱭ ᱫᱟᱲᱮᱭᱟᱠᱚᱣᱟ, ᱩᱱᱠᱩ ᱠᱚ ᱦᱮᱡ ᱫᱟᱲᱮᱭᱟᱜᱼᱟ᱾ ᱟᱨ ᱩᱱᱠᱤᱱ ᱜᱤᱫᱽᱨᱟᱹ ᱦᱚᱸᱠᱤᱱ ᱦᱤᱡᱩᱜ ᱢᱟ ᱦᱟᱸᱜ, ᱦᱮᱸ ᱥᱮ? ᱦᱚᱸ, ᱚᱱᱟ ᱜᱮᱞᱤᱧ ᱢᱮᱱᱟ ᱱᱟᱜ, ᱟᱫᱚ ᱜᱤᱫᱽᱨᱟᱹ ᱫᱟᱭᱤᱛᱛᱚ ᱫᱚ ᱱᱟᱜ ᱟᱡ ᱵᱟᱵᱟ, ᱟᱭᱳ ᱵᱟᱵᱟ ᱞᱤᱧ ᱮᱢᱟ ᱠᱤᱱᱟ᱾ ᱦᱳᱭ, ᱦᱳᱭ᱾ ᱟᱹᱠᱤᱱ ᱱᱟᱜ ᱠᱤᱱ ᱫᱟᱭᱤᱛᱛᱚᱜᱼᱟ ᱜᱤᱫᱽᱨᱟᱹ ᱵᱟᱠᱷᱨᱟ ᱫᱚ᱾ ᱴᱷᱤᱠ, ᱴᱷᱤᱠ᱾ ᱟᱹᱠᱤᱱ ᱢᱮᱛᱟ ᱠᱤᱱᱟ ᱱᱟᱜ ᱟᱹᱵᱤᱱ ᱥᱚᱱᱤᱵᱟᱨ ᱡᱟᱦᱟᱸ ᱞᱮᱠᱟ ᱨᱮ ᱟᱹᱭᱩᱵ ᱛᱮ ᱥᱮᱴᱮᱨ ᱵᱤᱱ᱾ ᱦᱳᱭ᱾ ᱟᱫᱚ ᱱᱤᱛᱚᱜ ᱡᱟᱦᱟᱸ ᱞᱮᱠᱟ ᱦᱚᱲ ᱠᱚᱠᱚ ᱞᱟᱹᱭᱮᱜᱼᱟ, FIR ᱟᱵᱚᱱ, ᱤᱭᱟᱹᱭᱟᱵᱚᱱ, ᱦᱳᱭ, FIR ᱫᱚ ᱚᱱᱟ ᱫᱚ ᱞᱟᱥᱴ ᱥᱴᱮᱡᱽ ᱠᱟᱱᱟ᱾ ᱛᱟᱠᱤ ᱟᱹᱞᱤᱧᱟᱜ ᱢᱮᱱ ᱫᱚ ᱡᱩᱫᱤ ᱜᱟᱞᱢᱟᱨᱟᱣ ᱛᱮ ᱱᱚᱣᱟ ᱵᱚᱱ ᱥᱚᱢᱟᱫᱷᱟᱱ ᱫᱟᱲᱮᱭᱟᱜ ᱢᱟ, ᱛᱟᱦᱚᱞᱮ ᱢᱤᱫᱴᱟᱝ ᱜᱤᱫᱽᱨᱟᱹᱣᱟᱜ ᱠᱮᱨᱤᱭᱟᱨ ᱪᱮᱫᱟᱜ ᱵᱚᱱ ᱵᱚᱨᱵᱟᱫᱟ? ᱚᱱᱮ ᱜᱮᱛᱚ, ᱚᱱᱮ ᱜᱮ, ᱦᱳᱭ᱾ ᱢᱤᱫᱴᱟᱝ FIR ᱢᱤᱫᱴᱟᱝ ᱦᱩᱭᱩᱜᱼᱟ, ᱢᱮᱱᱠᱷᱟᱱ ᱡᱚᱠᱷᱚᱱ PVC ᱠᱚ ᱵᱮᱱᱟᱣ ᱦᱩᱭᱩᱜᱼᱟ ᱡᱚᱵ ᱵᱟᱠᱷᱨᱟ ᱠᱚ, ᱟᱹᱰᱤ ᱯᱨᱚᱵᱞᱮᱢ ᱦᱩᱭᱩᱜᱼᱟ ᱜᱚᱝᱠᱮ᱾ ᱦᱮᱸ, ᱦᱮᱸ, ᱦᱮᱸ᱾ ᱦᱮᱸ ᱪᱮ, ᱟᱵᱚ ᱦᱚᱸ ᱡᱚᱵ ᱦᱳᱞᱰᱟᱨ ᱠᱟᱱᱟ ᱵᱚᱱ ᱪᱮ, ᱟᱵᱚ ᱦᱚᱸ ᱚᱱᱟ ᱠᱚᱫᱚ ᱵᱚᱱ ᱵᱟᱲᱟᱭ ᱟᱠᱟᱫ ᱜᱮᱭᱟ᱾ ᱦᱳᱭ᱾ ᱛᱚ ᱚᱱᱟ ᱠᱚ ᱡᱤᱱᱤᱥ ᱧᱟᱢ ᱟᱹᱰᱤ ᱢᱩᱥᱠᱤᱞ ᱫᱷᱤᱱᱟᱹᱝ᱾ ᱛᱟᱠᱤ ᱚᱱᱟ ᱛᱮᱵᱚᱱ ᱢᱮᱱᱮᱫᱼᱟ ᱡᱮ ᱢᱤᱫᱴᱟᱝ ᱛᱷᱟᱱᱟ ᱛᱮ ᱪᱟᱞᱟᱜ ᱢᱟᱲᱟᱝ ᱨᱮ ᱵᱮᱥ ᱵᱮᱥ ᱛᱮ ᱪᱮᱫ ᱞᱮᱠᱟ ᱥᱚᱢᱟᱫᱷᱟᱱ ᱦᱩᱭ ᱫᱟᱲᱮᱭᱟᱜᱼᱟ, ᱛᱟᱠᱤ ᱱᱩᱭ ᱦᱚᱲ ᱦᱟᱯᱮᱱ ᱫᱤᱱ ᱨᱮ ᱦᱚᱸ ᱱᱚᱣᱟ ᱦᱩᱭ ᱫᱟᱲᱮᱭᱟᱜᱼᱟ, ᱱᱤᱛᱚᱜ ᱦᱩᱭᱛᱚ ᱱᱚᱣᱟ ᱢᱤᱫᱴᱟᱝ ᱵᱷᱩᱞ ᱟᱠᱟᱫᱼᱟ, ᱢᱤᱫ ᱫᱤᱱ ᱨᱮ ᱩᱱᱤ ᱦᱚᱲ ᱯᱚᱨᱮ ᱟᱨᱚ ᱵᱷᱟᱹᱜᱤ ᱡᱩᱫᱤ ᱵᱚᱱ ᱵᱮᱱᱟᱣ ᱫᱟᱲᱮᱭᱟᱜᱼᱟ, ᱯᱟᱞᱮ ᱟᱨᱚ ᱟᱵᱚ ᱠᱷᱚᱱ ᱵᱷᱟᱹᱜᱤ ᱵᱮᱱᱟᱜ ᱜᱮᱪᱚᱭ᱾ ᱚᱱᱟ ᱫᱚ ᱵᱟᱝ ᱞᱟᱹᱭᱚᱜᱚᱜᱼᱟ᱾ ᱵᱟᱝ ᱞᱟᱹᱭᱚᱜᱼᱟ᱾ ᱦᱮᱸ ᱥᱮ? ᱦᱮᱸ᱾ ᱛᱮᱬᱩ ᱚᱱᱠᱟ ᱢᱤᱫᱴᱟᱝ ᱚᱯᱚᱨᱪᱩᱱᱤᱴᱤ ᱮᱢᱚᱜ ᱫᱚᱨᱠᱟᱨᱚᱜ ᱠᱟᱱ ᱜᱮᱭᱟ, ᱛᱟᱠᱤ ᱯᱟᱞᱮ ᱛᱮᱦᱮᱧ ᱟᱡᱟᱜ ᱤᱭᱩᱴᱩᱵᱽ ᱠᱚ ᱢᱮᱱᱟᱜ ᱛᱟᱭᱟ, ᱟᱡ ᱦᱚᱸ ᱫᱷᱤᱱᱟᱹᱝ ᱟᱡᱟᱜ ᱢᱟᱱᱮ ᱢᱟᱭᱤᱱᱰ ᱥᱮᱴ ᱪᱮᱧᱡᱚᱜ ᱛᱟᱭᱟ, ᱛᱮᱦᱮᱧ ᱟᱵᱚ ᱠᱷᱚᱱ ᱟᱨᱦᱚᱸ ᱵᱮᱥ ᱵᱮᱥ ᱠᱟᱛᱷᱟ ᱞᱟᱹᱭ ᱫᱟᱲᱮᱭᱟᱜᱼᱟ, ᱵᱷᱟᱹᱜᱤ ᱵᱷᱟᱹᱜᱤ ᱠᱟᱛᱷᱟᱭ ᱜᱟᱞᱢᱟᱨᱟᱣ ᱫᱟᱲᱮᱭᱟᱜᱼᱟ, ᱵᱟᱝ ᱞᱟᱹᱭᱚᱜ ᱠᱟᱱᱟ᱾ ᱵᱟᱝ ᱞᱟᱹᱭᱚᱜ, ᱚᱱᱟ ᱫᱚ ᱢᱟᱲᱟᱝ ᱠᱟᱛᱷᱟ ᱵᱟᱝ ᱞᱟᱹᱭᱚᱜᱼᱟ ᱥᱮ᱾ ᱵᱟᱝ ᱞᱟᱹᱭᱚᱜ ᱠᱟᱱᱟ᱾ ᱟᱵᱚ ᱵᱚᱱ ᱪᱮᱥᱴᱟᱭᱮᱫᱼᱟ ᱛᱟᱠᱤ ᱱᱤᱛᱚᱜ ᱱᱚᱣᱟ ᱵᱷᱤᱛᱤᱨ ᱨᱮ ᱦᱩᱭᱮᱛᱚ ᱢᱤᱫᱴᱟᱝ ᱦᱚᱸ, ᱦᱩᱭᱮᱛᱚ ᱡᱟᱦᱟᱱᱟᱜ ᱜᱮ ᱵᱟᱝ, ᱡᱟᱦᱟᱱᱟᱜ ᱢᱤᱫᱴᱟᱝ ᱦᱩᱰᱤᱧᱟᱜ ᱮ ᱵᱷᱩᱞ ᱟᱠᱟᱫ ᱠᱷᱟᱹᱛᱤᱨ ᱛᱮᱜᱮ ᱛᱮᱦᱮᱧ ᱜᱚᱴᱟ ᱨᱮᱱ ᱦᱚᱲ ᱠᱚ ᱨᱟᱸᱜᱟᱣ ᱟᱠᱟᱱᱟ᱾ ᱦᱚᱸ᱾ ᱪᱮᱫ ᱛᱟᱨᱟ ᱢᱤᱫᱴᱟᱝ ᱮ ᱵᱷᱩᱞ ᱟᱠᱟᱫ? ᱚᱱᱟ ᱫᱚ ᱦᱟᱸᱜ ᱯᱟᱞᱮ ᱡᱚᱛᱚ ᱵᱚᱱ ᱵᱟᱲᱟᱭ ᱫᱟᱲᱮᱭᱟᱜ ᱠᱟᱱ ᱜᱮᱭᱟ᱾ ᱛᱚ ᱟᱡᱟᱜ ᱱᱚᱡᱚᱨ ᱛᱮ ᱚᱱᱟ ᱫᱚ ᱴᱷᱤᱠᱟᱜ ᱮ ᱞᱟᱹᱭᱮᱜᱼᱟ, ᱟᱵᱚᱣᱟᱜ ᱱᱚᱡᱚᱨ ᱛᱮ ᱚᱱᱟ ᱫᱚ ᱵᱷᱩᱞ ᱵᱚᱱ ᱞᱟᱹᱭᱮᱜᱼᱟ᱾ ᱦᱳᱭ, ᱦᱳᱭ᱾ ᱟᱨ ᱚᱱᱟ ᱡᱟᱭᱜᱟ ᱨᱮ ᱡᱩᱫᱤ ᱢᱤᱫ ᱦᱚᱲ ᱴᱷᱤᱠᱮ ᱞᱟᱹᱭᱮᱜᱼᱟ ᱟᱨ 1000 ᱜᱚᱴᱟᱝ ᱦᱚᱲ ᱡᱩᱫᱤ ᱵᱷᱩᱞ ᱜᱮᱠᱚ ᱞᱟᱹᱭᱮᱜᱼᱟ, ᱛᱟᱦᱚᱞᱮ ᱚᱱᱟ ᱵᱷᱩᱞ ᱜᱮᱵᱚᱱ ᱞᱟᱹᱭᱟ᱾ ᱵᱷᱩᱞ ᱜᱮ, ᱦᱳᱭ᱾ ᱠᱟᱛᱷᱟ ᱫᱚ ᱚᱱᱮ ᱚᱱᱠᱟ ᱠᱟᱱᱟ᱾ ᱛᱟᱦᱚᱞᱮ ᱟᱹᱰᱤ ᱟᱹᱰᱤ ᱥᱟᱨᱦᱟᱣ ᱜᱚᱢᱠᱮ, ᱛᱮᱦᱮᱧ ᱟᱹᱵᱤᱱ ᱥᱟᱶ ᱨᱚᱯᱚᱲ ᱦᱩᱭᱱᱟ᱾ ᱟᱨ ᱛᱚᱵᱮ ᱴᱷᱟᱹᱣᱠᱟᱹᱭᱮᱱ ᱫᱤᱱ ᱨᱮ ᱦᱟᱸᱜ ᱵᱚᱱ ᱥᱮᱴᱮᱨᱚᱜ ᱠᱟᱱᱟ᱾ ᱟᱨ ᱛᱚᱵᱮ ᱟᱹᱵᱤᱱᱟᱜ ᱜᱮ ᱛᱟᱦᱚᱞᱮ ᱫᱟᱭᱤᱛᱛᱚ ᱛᱟᱦᱮᱱᱟ ᱟᱹᱵᱤᱱ ᱴᱷᱮᱱ, ᱛᱟᱠᱤ ᱵᱤᱱ ᱜᱟᱹᱰᱤ ᱴᱷᱮᱱ ᱠᱷᱚᱵᱚᱨ ᱵᱤᱱ ᱥᱮᱴᱮᱨᱟ, ᱦᱮᱸ ᱪᱮ? ᱦᱚᱸ, ᱟᱹᱞᱤᱧ ᱫᱷᱤᱱᱟᱹᱝ ᱛᱟᱨᱟᱥᱤᱧ ᱠᱚᱥᱮᱫ ᱞᱤᱧ ᱪᱟᱞᱟᱜᱼᱟ, 4ᱴᱟ ᱠᱚᱥᱮᱫ ᱱᱟᱦᱟᱜ᱾ ᱟᱹᱵᱤᱱᱟᱜ ᱧᱩᱛᱩᱢ ᱜᱚᱢᱠᱮ ᱠᱟᱹᱴᱤᱡ ᱛᱟᱞᱟᱝ ᱞᱤᱧ ᱵᱟᱰᱟᱭ ᱞᱮᱠᱷᱟᱱ? ᱦᱚᱸ, ᱟᱹᱞᱤᱧᱟᱜ ᱧᱩᱛᱩᱢ ᱦᱩᱭᱩᱜ ᱠᱟᱱᱟ ᱥᱩᱨᱮᱱᱫᱨᱚ ᱦᱮᱢᱵᱨᱚᱢ᱾ ᱚ, ᱴᱷᱤᱠ, ᱴᱷᱤᱠ, ᱥᱩᱨᱮᱱᱫᱨᱚ ᱦᱮᱢᱵᱨᱚᱢ᱾ ᱚ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ ᱛᱚᱵᱮ ᱜᱚᱢᱠᱮ, ᱢᱟ ᱛᱚᱵᱮ ᱡᱚᱦᱟᱨ ᱜᱮ, ᱦᱮᱸ? ᱦᱮᱸ, ᱡᱚᱦᱟᱨ, ᱡᱚᱦᱟᱨ᱾ ᱡᱚᱦᱟᱨ, ᱡᱚᱦᱟᱨ᱾ ᱟᱪᱪᱷᱟ, ᱱᱚᱣᱟ ᱱᱚᱢᱵᱚᱨ ᱛᱮᱜᱮ ᱞᱤᱧ ᱠᱚᱱᱴᱟᱠᱴ ᱫᱟᱲᱮᱭᱟᱜ ᱜᱮᱭᱟ ᱛᱚ ᱦᱟᱸᱜ, ᱡᱟᱦᱟᱸ ᱛᱤᱱ ᱠᱚᱨᱮ? ᱦᱚᱸ, ᱟᱹᱞᱤᱧᱟᱜ ᱫᱚ ᱱᱟᱦᱟᱜ ᱢᱳᱵᱟᱭᱤᱞ ᱠᱷᱟᱨᱟᱯ ᱟᱠᱟᱱᱟ, ᱡᱟ ᱩᱱᱤ ᱯᱩᱛᱨᱤ ᱜᱤᱫᱽᱨᱟᱹ ᱦᱟᱜ ᱠᱟᱱᱟ ᱱᱟᱦᱟᱜ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱱᱚᱝᱠᱟ ᱥᱤᱸᱜᱟᱹᱲ ᱵᱮᱲᱟ ᱠᱚ ᱠᱷᱟᱱ ᱫᱚ ᱯᱟᱞᱮ ᱯᱷᱨᱤ ᱠᱚᱨᱮ ᱵᱤᱱ ᱛᱟᱦᱮᱱᱟ? ᱦᱚᱸ, ᱦᱚᱸ, ᱦᱚᱸ᱾ ᱦᱚᱸ, ᱴᱷᱤᱠ ᱜᱮᱭᱟ ᱛᱚᱵᱮ᱾ ᱦᱮᱸ, ᱢᱟ ᱛᱚᱵᱮ ᱡᱚᱦᱟᱨ ᱜᱮ᱾ ᱡᱚᱦᱟᱨ, ᱡᱚᱦᱟᱨ᱾